ᱡᱷᱟᱲᱠᱷᱚᱸᱰ ᱨᱮᱱᱟᱜ ᱴᱩᱨᱤᱡᱚᱢ ᱟᱨ ᱫᱷᱚᱨᱚᱢ ᱴᱷᱟᱶ ᱨᱮᱱᱟᱜ ᱩᱛᱱᱟᱹᱣ ᱵᱟᱵᱚᱫ ᱛᱮ ᱟᱨ ᱚᱱᱟ ᱥᱟᱶ ᱥᱟᱶᱛᱮ ᱥᱯᱳᱨᱴᱥ ᱥᱴᱮᱰᱤᱭᱟᱢ ᱵᱮᱱᱟᱣ ᱵᱟᱵᱚᱫ ᱥᱤᱮᱢ ᱦᱮᱢᱚᱱᱛ ᱥᱚᱨᱮᱱ ᱥᱟᱱᱟᱢ ᱰᱤᱥᱤ ᱠᱚ ᱟᱸᱫᱮ ᱮᱢ ᱟᱠᱟᱫ ᱠᱚᱣᱟ᱾ ᱥᱟᱶᱛᱮ ᱞᱟᱹᱭ ᱠᱮᱫᱟᱭ ᱡᱮ ᱱᱚᱣᱟ ᱠᱚ ᱯᱚᱨᱛᱚᱱ ᱞᱚᱜᱚᱱ ᱠᱷᱚᱱ ᱞᱚᱜᱚᱱ ᱯᱩᱨᱟᱹᱜ ᱢᱟ᱾ ᱡᱷᱟᱲᱠᱷᱚᱸᱰ ᱨᱮᱱ ᱥᱤᱮᱢ ᱦᱮᱢᱚᱱᱛ ᱥᱚᱨᱮᱱ ᱛᱮᱦᱮᱧ ᱯᱷᱚᱨᱮᱥᱴ, ᱮᱱᱵᱷᱟᱭᱨᱚᱱᱢᱮᱱᱴ ᱟᱨ ᱠᱞᱟᱭᱢᱮᱴ ᱪᱮᱧᱡᱽ ᱰᱤᱯᱟᱨᱴᱢᱮᱱᱴ ᱯᱟᱦᱴᱟ ᱥᱮᱫ ᱠᱷᱚᱱ ᱥᱟᱯᱲᱟᱣ ᱞᱮᱱ 74th ᱵᱚᱱ ᱢᱚᱦᱳᱛᱥᱚᱵ ᱨᱮ ᱢᱟᱨᱟᱝ ᱯᱮᱲᱟ ᱞᱮᱠᱟᱛᱮ ᱥᱮᱴᱮᱨ ᱞᱮᱱ ᱛᱟᱦᱮᱸᱫ᱾ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱦᱮᱢᱚᱱᱛ ᱥᱚᱨᱮᱱ ᱯᱚᱱᱚᱛ ᱨᱮᱭᱟᱜ ᱯᱚᱨᱭᱚᱴᱚᱱ ᱟᱨ ᱫᱷᱚᱨᱚᱢ ᱴᱷᱟᱶ ᱠᱚ ᱩᱛᱱᱟᱹᱣ ᱞᱟᱹᱜᱤᱫ ᱥᱟᱶᱛᱮ ᱠᱷᱮᱞ ᱥᱴᱮᱰᱤᱭᱟᱢ ᱠᱚ ᱵᱮᱱᱟᱣ ᱞᱟᱹᱜᱤᱫ ᱛᱮ ᱥᱟᱱᱟᱢ ᱦᱚᱱᱚᱛ ᱨᱮᱱ ᱰᱤᱥᱤ ᱠᱚ ᱮᱢᱟᱜ ᱠᱚᱣᱟᱭ ᱟᱸᱫᱮ᱾ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱱᱚᱣᱟ ᱦᱚᱸ ᱞᱟᱹᱭ ᱠᱮᱫᱟ ᱡᱮ ᱱᱚᱣᱟ ᱥᱟᱞᱟᱜ ᱡᱚᱯᱲᱟᱣ ᱟᱠᱟᱱ ᱡᱟᱦᱟᱸ ᱯᱚᱨᱛᱚᱱ ᱠᱚ ᱢᱮᱱᱟᱜ ᱟᱠᱟᱫᱟ, ᱚᱱᱟ ᱦᱚᱸ ᱟᱹᱰᱤ ᱞᱚᱜᱚᱱ ᱜᱮ ᱯᱩᱨᱟᱹᱜᱼᱟ᱾ ᱱᱚᱣᱟ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱨᱟᱸᱪᱤ ᱨᱮᱱᱟᱜ ᱜᱮᱛᱟᱞᱥᱩᱫ ᱨᱮ ᱡᱟᱦᱟᱸ ᱪᱤᱠᱷᱱᱟᱹᱛ ᱦᱟᱥᱟ ᱨᱮ ᱨᱤᱡᱚᱨᱴ ᱵᱮᱱᱟᱣ ᱞᱟᱹᱜᱤᱫ ᱛᱮ ᱰᱤᱯᱤᱟᱨ ᱟᱨᱦᱚᱸ ᱢᱟᱲᱟᱝ ᱥᱮᱫ ᱞᱟᱦᱟ ᱞᱟᱹᱜᱤᱫ ᱛᱮ ᱟᱸᱫᱮ ᱮᱢ ᱠᱮᱫᱟᱭ᱾ ᱥᱟᱶ ᱥᱟᱶᱛᱮ ᱨᱟᱢᱜᱚᱲ ᱨᱮᱱ ᱰᱤᱥᱤ ᱨᱟᱡᱽᱨᱟᱯᱯᱟ ᱨᱮ ᱡᱟᱦᱟᱸ ᱯᱟᱨᱭᱚᱴᱚᱠ ᱥᱩᱵᱤᱥᱛᱟ ᱞᱟᱹᱜᱤᱫ ᱛᱮ ᱡᱟᱦᱟᱸ ᱥᱩᱵᱤᱥᱛᱟ ᱠᱚ ᱵᱟᱹᱱᱩᱜ ᱟᱠᱟᱫᱟ, ᱚᱱᱟ ᱠᱚ ᱞᱟᱹᱜᱤᱫ ᱛᱮ ᱦᱟᱥᱟ ᱯᱟᱱᱛᱮ ᱟᱨ ᱯᱨᱚᱥᱛᱟᱵ ᱠᱚ ᱮᱢ ᱦᱚᱪᱚ ᱞᱟᱹᱜᱤᱫ ᱛᱮ ᱟᱸᱫᱮ ᱮᱢᱟᱫᱮᱭᱟᱭ᱾ ᱪᱟᱛᱨᱟ ᱨᱮᱱ ᱰᱤᱥᱤ ᱱᱟᱜᱟᱢ ᱨᱮᱱᱟᱜ ᱡᱟᱦᱟᱸ ᱤᱴᱟᱠᱷᱚᱨᱤ ᱟᱨ ᱠᱮᱞᱮᱥᱚᱨᱤ ᱨᱮ ᱡᱟᱦᱟᱸ ᱫᱟᱬᱟᱱ ᱦᱚᱲ ᱠᱚ ᱞᱟᱹᱜᱤᱫ ᱛᱮ ᱥᱩᱵᱤᱥᱛᱟ ᱟᱨ ᱯᱚᱥᱪᱤᱢ ᱥᱤᱝᱵᱷᱩᱢ ᱨᱮᱱ ᱰᱤᱥᱤ ᱥᱟᱱᱰᱨᱟ, ᱛᱷᱟᱞᱚᱠᱚᱵᱟᱫ ᱟᱨ ᱠᱤᱨᱤᱵᱩᱨᱩ ᱴᱚᱴᱷᱟ ᱨᱮ ᱡᱟᱦᱟᱸ ᱩᱛᱱᱟᱹᱣ ᱠᱟᱹᱢᱤ ᱦᱚᱨᱟ ᱠᱚ ᱵᱟᱹᱠᱤ ᱢᱮᱱᱟᱜ ᱟᱠᱟᱫᱟ, ᱚᱱᱟ ᱠᱚᱨᱟᱣ ᱞᱟᱹᱜᱤᱫ ᱛᱮ ᱟᱸᱫᱮ ᱮᱢ ᱠᱟᱫᱮᱭᱟᱭ᱾ ᱥᱟᱶ ᱥᱟᱶᱛᱮ ᱱᱚᱣᱟ ᱥᱩᱢᱩᱝ ᱫᱚ ᱵᱟᱝ, ᱥᱤᱮᱢ ᱦᱮᱢᱚᱱᱛ ᱥᱚᱨᱮᱱ ᱱᱚᱣᱟ ᱦᱚᱸ ᱞᱟᱹᱭ ᱠᱮᱫᱟ ᱡᱮ ᱥᱯᱳᱨᱴ ᱞᱟᱹᱜᱤᱫ ᱛᱮ ᱥᱴᱮᱰᱤᱭᱟᱢ ᱠᱚᱦᱚᱸ ᱵᱮᱱᱟᱜᱼᱟ᱾ प्रोग्राम भी आपके सामने उद्घाटन किया गया। इससे पहले जब वन महोत्सव था, उस वन महोत्सव में मैंने विभाग से कहा था कि आप राज्य के अंदर एक ऐसा टोल फ्री नंबर जनरेट कीजिए और राज्य के लोगों को बताइए, इस नंबर पर जंगल में कोई भी पेड़ की कटाई हो, अवैध खनन हो, इस तरीके की घटनाएं हो, तो उस नंबर पर लोग फोन करें और उस पर विभाग तुरंत कार्रवाई करे। हालांकि ये तो मैंने बोला जरूर, लेकिन मुझे विभाग ने दोबारा नहीं बताया कि हमने ये टोल फ्री नंबर चालू किया। लेकिन आज पता चला कि ये टोल नंबर फ्री काम कर रहा है। हजारों की संख्या में शिकायतें भी आई है और निष्पादन भी हो रहा है। आज महान वन महोत्सव के अवसर पर ही सही, हम लोग जितने भी एकत्रित हैं यहाँ पर, सभी लोग कम से कम इस संकल्प के साथ जाएं। आज यहाँ जितने लोग हैं, सभी लोग मिलकर अगर एक एक पेड़ भी लगा लें, तो आप अंदाजा लगा सकते हैं कि ये पूरा जो मैदान है, वो जंगल से भर जाएगा। जैसे कि पहले भी आपको बताया गया, 2 करोड़ से भी अधिक वृक्ष इस वर्ष लगाए जाएंगे। हमने बिरसा हरित ग्राम योजना भी चला रखी है, जिससे फलदार वृक्ष लगाने का इस साल 50,000 एकड़ लक्ष्य निर्धारित किया है। और मुख्यमंत्री जन वन योजना के तहत जो रैयत जमीन पर पेड़ लगाना चाह रहा है, उसको 75% अनुदान राशि पर अनुदान दिया भी जा रहा है, ताकि आप अधिक से अधिक उसका लाभ भी ले सकें और पर्यावरण को सुरक्षित भी कर सकें। ᱵᱚᱱ, ᱯᱚᱨᱭᱟᱵᱚᱨᱚᱱ ᱟᱨ ᱡᱚᱞᱵᱟᱭᱩ ᱯᱚᱨᱤᱵᱚᱨᱛᱚᱱ ᱵᱤᱵᱷᱟᱜᱽ ᱯᱟᱦᱴᱟ ᱠᱷᱚᱱᱟᱜ ᱡᱟᱦᱟᱸ 14 ᱟᱱᱟᱜ ᱵᱚᱱ ᱢᱟᱦᱟ ᱩᱛᱥᱚᱵ ᱠᱟᱹᱢᱤ ᱦᱚᱨᱟ ᱠᱚ ᱥᱟᱯᱲᱟᱣ ᱞᱮᱫᱟ, ᱱᱚᱣᱟ ᱠᱟᱹᱢᱤ ᱦᱚᱨᱟ ᱦᱚᱛᱮᱡ ᱛᱮᱜᱮ ᱥᱤᱨᱟᱹ ᱢᱚᱱᱛᱨᱤ ᱦᱮᱢᱚᱱᱛ ᱥᱚᱨᱮᱱ ᱢᱟᱨᱟᱝ ᱯᱮᱲᱟ ᱞᱮᱠᱟᱛᱮ ᱥᱮᱴᱮᱨ ᱠᱟᱱ ᱛᱟᱦᱮᱱᱟᱭ ᱟᱨ ᱱᱚᱣᱟ ᱠᱚ ᱯᱚᱨᱛᱚᱱ ᱵᱟᱵᱚᱛ ᱛᱮ ᱱᱚᱣᱟ ᱢᱚᱧᱪᱚ ᱠᱷᱚᱱᱟᱜ ᱜᱮ ᱩᱪᱷᱟᱹᱱ ᱞᱮᱫᱟᱭ᱾ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱢᱳᱵᱟᱭᱤᱞ ᱮᱯᱞᱤᱠᱮᱥᱚᱱ ᱦᱚᱛᱮᱡ ᱛᱮ ᱦᱟᱹᱛᱤ ᱵᱤᱪᱚᱨᱚᱱ ᱱᱤᱜᱨᱟᱱᱤ ᱯᱨᱚᱱᱟᱞᱤ ᱮᱯ, ᱵᱚᱱ ᱵᱤᱵᱷᱟᱜᱤᱭᱟᱹ ᱣᱮᱵᱥᱟᱭᱤᱴ, ᱨᱟᱥᱴᱨᱤᱭᱚ ᱴᱨᱟᱱᱡᱤᱴ ᱯᱟᱥ ᱯᱨᱚᱱᱟᱞᱤ ᱨᱮᱱᱟᱜ ᱮ ᱩᱰᱷᱟᱹᱣ ᱥᱟᱹᱜᱩᱱ ᱠᱮᱫᱟᱭ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾